ᱟᱨ ᱚᱰᱟᱨ ᱦᱚᱴᱚ ᱟᱠᱟᱫ ᱵᱚᱱᱟᱭ ᱛᱟᱵᱚᱱ ᱢᱟᱹᱞᱤᱠ᱾ ᱦᱮᱸ, ᱱᱚᱛᱮ ᱨᱮ ᱠᱟᱱᱟ ᱱᱚᱜᱼᱚᱭ ᱴᱨᱮ ᱠᱚ ᱧᱟᱢ ᱟᱠᱟᱫ ᱞᱮᱭᱟ, ᱡᱮ ᱯᱮᱠᱮᱴᱤᱝ ᱵᱟᱞᱟ ᱯᱮᱠᱮᱴ ᱠᱚ, ᱚᱱᱮ ᱜᱚᱫ ᱦᱟᱛᱟᱲ ᱯᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱛᱮᱦᱮᱧ ᱫᱚ ᱱᱟᱦᱟᱜ ᱢᱩᱪᱟᱹᱫ ᱫᱤᱱ ᱠᱟᱱᱟ ᱱᱚᱰᱮ ᱫᱚ᱾ ᱛᱮᱦᱮᱧ ᱫᱚ ᱨᱩᱣᱟᱹᱲᱟᱞᱮ ᱱᱟᱦᱟᱜ, ᱟᱫᱚ ᱛᱤᱨᱮᱞᱮ ᱨᱩᱣᱟᱹᱲ ᱠᱟᱱᱟ ᱦᱟᱯᱮ᱾ ᱥᱤᱛᱩᱝ ᱥᱤᱛᱩᱝ ᱪᱮ ᱥᱤᱛᱩᱝ ᱨᱟᱲᱮᱡ ᱪᱮ ᱥᱤᱛᱩᱝ ᱟᱹᱣᱨᱤ ᱨᱮ᱾ ᱛᱚ ᱥᱤᱛᱩᱝ ᱢᱟ ᱱᱟᱦᱟᱜ ᱱᱤᱛᱚᱜ 7ᱴᱟ 8ᱴᱟ ᱠᱷᱚᱱ ᱜᱮ ᱛᱟᱵᱚ ᱥᱤᱛᱩᱝ ᱮᱦᱚᱵᱚᱜ ᱠᱟᱱᱟ᱾ ᱟᱨ ᱱᱤᱛᱚᱜ ᱢᱤᱫ ᱥᱮᱫ ᱞᱮ ᱪᱟᱞᱟᱣ ᱧᱚᱜᱚᱜ ᱞᱟᱹᱜᱤᱫ ᱩᱞᱤᱰᱤ ᱥᱮᱱ᱾ ᱩᱞᱤᱰᱤ, ᱮᱞᱤᱰᱤ, ᱵᱟᱹᱨᱩᱰᱤ ᱥᱮᱱ ᱫᱟᱬᱟᱱ᱾ ᱚᱱᱛᱮ ᱨᱮ ᱪᱮᱫ ᱠᱚᱠᱚ ᱪᱟᱥ ᱟᱠᱟᱫ, ᱚᱱᱟ ᱠᱚᱵᱚ ᱧᱮᱞ ᱟᱹᱜᱩᱭᱟ᱾ ᱥᱴᱨᱚᱵᱮᱨᱤ ᱪᱟᱥ ᱡᱚᱦᱚᱜ ᱢᱟ ᱵᱟᱭ ᱤᱫᱤ ᱞᱮᱫ ᱞᱤᱧᱟ, ᱪᱮᱫ ᱠᱚ ᱱᱟᱦᱟᱜ ᱱᱤᱛᱚᱝ ᱫᱩᱥᱨᱟᱹ ᱠᱚ ᱪᱟᱥ ᱟᱠᱟᱫ, ᱚᱱᱟ ᱠᱚᱞᱮ ᱧᱮᱞ ᱟᱹᱜᱩᱭᱟ᱾ ᱯᱮᱲᱟ ᱠᱚᱞᱮ ᱦᱤᱨᱤ ᱛᱚᱨᱟ ᱠᱚᱣᱟ᱾ ᱟᱫᱚ ᱵᱟᱹᱵᱩ ᱠᱚᱲᱟ ᱦᱟᱸᱜ ᱵᱟᱭᱤᱠ ᱛᱮ ᱱᱟᱦᱟᱜ ᱞᱮ ᱪᱟᱞᱟᱜ ᱠᱟᱱᱟ᱾ ᱵᱚᱠᱚᱧ ᱠᱚᱲᱟ ᱦᱟᱸᱜ ᱦᱤᱨᱳ ᱜᱟᱹᱰᱤ ᱱᱟᱣᱟ ᱜᱮ ᱚᱰᱚᱠ ᱜᱚᱫ ᱟᱠᱟᱫᱼᱟᱭ, ᱵᱩᱞᱮᱴ᱾ ᱟᱫᱚ ᱟᱡ ᱛᱮᱧᱟᱝ ᱜᱮ ᱚᱯᱷᱟᱨ ᱨᱮ ᱮᱢ ᱧᱚᱜ ᱟᱠᱟᱫᱟᱭ ᱢᱤᱫ ᱰᱚᱸᱰᱮᱠ ᱞᱟᱜᱟ ᱵᱟᱠᱷᱨᱟ᱾ ᱟᱨ ᱟᱭᱳ ᱫᱚ ᱚᱠᱟ ᱛᱮᱪᱚ ᱥᱟᱯᱲᱟᱜ ᱞᱟᱹᱜᱤᱫ ᱯᱩᱨᱟᱹ ᱫᱟᱜ ᱮ ᱧᱩᱭᱮᱫᱼᱟ᱾ ᱫᱮᱡ ᱨᱮᱰᱤ ᱴᱷᱤᱠ ᱮᱱᱟ ᱠᱤᱱ᱾ ᱱᱚᱛᱮ ᱠᱚᱭᱚᱜ ᱧᱚᱜ ᱵᱮᱱ, ᱴᱮᱨᱟ ᱛᱮ ᱨᱮᱦᱚᱸ᱾ ᱦᱮᱸ? ᱥᱴᱟᱨᱴ ᱵᱟᱹᱵᱤᱱ ᱵᱟᱲᱟᱭᱟ? ᱢᱟ᱾ ᱵᱷᱟᱴ ᱱᱩᱠᱤᱱ ᱰᱨᱟᱭᱵᱷᱟᱨ᱾ ᱥᱟᱰᱮ ᱠᱟᱱᱟ ᱛᱟ ᱵᱩᱰᱟᱹ ᱵᱩᱰᱟᱹ᱾ ᱟᱨ ᱪᱮᱫ ᱞᱮᱠᱟ ᱛᱟᱵᱚ ᱯᱩᱨᱟᱹ ᱯᱤᱲᱤᱫ ᱯᱤᱲᱤᱫ ᱮ ᱥᱤᱛᱩᱝ ᱠᱮᱜᱼᱟ᱾ ᱢᱤᱫ ᱰᱚᱸᱰᱮᱠ ᱫᱟᱬᱟ ᱠᱟᱛᱮᱫ ᱦᱮᱡ ᱦᱩᱭᱩᱜᱼᱟ᱾ ᱫᱟᱠᱟ ᱠᱚᱦᱚᱸ ᱵᱟᱝ ᱡᱚᱢ ᱟᱛᱮᱫ ᱱᱟᱦᱟᱜ ᱞᱮ ᱪᱟᱞᱟᱜ ᱠᱟᱱᱟ᱾ Royal Enfield. ᱟᱨ ᱱᱤᱛᱚᱝ ᱫᱚᱞᱮ ᱥᱮᱴᱮᱨ ᱮᱱᱟ ᱱᱟᱦᱟᱜ ᱵᱟᱢᱵᱚᱫ ᱟᱹᱛᱩ᱾ ᱱᱚᱰᱮ ᱡᱟᱶᱟᱭ ᱟᱠᱟᱱᱟᱭ ᱵᱚᱠᱚᱧ ᱠᱩᱲᱤ, ᱵᱟᱹᱵᱩ ᱟᱡ ᱠᱟᱹᱠᱤ᱾ ᱟᱨ ᱱᱚᱰᱮ ᱱᱟᱦᱟᱜ ᱞᱮ ᱦᱤᱨᱤ ᱛᱟᱨᱟ ᱠᱚ ᱞᱟᱹᱜᱤᱫ ᱱᱚᱜ᱾ ᱪᱮᱫ ᱥᱴᱟᱨᱴ ᱵᱟᱭ ᱵᱚᱱᱫ ᱥᱟᱱᱟᱭᱮᱫ ᱞᱮᱱᱟ᱾ ᱪᱚᱞᱚ, ᱵᱮᱵᱤ ᱛᱟᱠᱚ ᱚᱲᱟᱜ ᱡᱷᱤᱡ ᱢᱮᱥᱮ ᱵᱟᱝ, ᱱᱚᱣᱟ ᱡᱷᱤᱡ, ᱚᱱᱟ ᱚᱲᱟᱜ ᱡᱷᱤᱡ ᱢᱮ, ᱚᱱᱟ ᱚᱲᱟᱜ ᱡᱷᱤᱡ ᱢᱮ᱾ ᱦᱮᱢᱵᱨᱚᱢ ᱵᱟᱥᱟ ᱡᱷᱤᱡ ᱢᱮ ᱵᱟ, ᱱᱚᱰᱮ ᱵᱟ, ᱱᱚᱰᱮ ᱡᱷᱤᱡ ᱢᱮ᱾ ᱦᱮᱸ? ᱢᱮᱱᱟᱜ ᱠᱚᱣᱟ ᱪᱮ ᱵᱟᱝ? ᱱᱚᱣᱟ ᱚᱲᱟᱜ ᱠᱟᱱ ᱜᱮᱭᱟ ᱛᱚ᱾ ᱦᱳᱭ᱾ ᱦᱮᱸ? ᱢᱮᱱᱟᱜ ᱯᱮᱭᱟ ᱪᱮ ᱵᱟᱝ? ᱚᱱ ᱠᱮᱢᱮᱨᱟ ᱛᱮᱞᱮ ᱦᱤᱡᱩᱜᱼᱟ ᱟᱞᱮ ᱫᱚ᱾ ᱟᱨ ᱱᱤᱛᱚᱝ ᱫᱚ ᱟᱹᱨᱩᱵ ᱵᱟᱲᱟᱭᱮᱱᱟᱞᱮ, ᱫᱟᱜ ᱠᱚᱠᱚ ᱮᱢ ᱧᱚᱜᱟᱫ ᱞᱮ ᱛᱟᱦᱮᱸᱫ᱾ ᱟᱨ ᱫᱟᱠᱟ ᱡᱚᱢ ᱴᱟᱭᱤᱢ ᱨᱮᱞᱮ ᱦᱮᱡ ᱧᱟᱢ ᱟᱠᱟᱫ ᱠᱚᱣᱟ, ᱡᱚᱡᱚᱢ ᱠᱟᱱᱟ ᱠᱚ ᱯᱩᱨᱟᱹ᱾ ᱟᱨ ᱱᱚᱰᱮ ᱱᱤᱛᱚᱜ ᱱᱚᱣᱟ ᱵᱟᱲᱜᱮ ᱥᱮᱫ ᱨᱮ ᱛᱟᱠᱚ ᱩᱞ ᱫᱟᱨᱮ ᱢᱮᱱᱟᱜᱼᱟ᱾ ᱩᱢᱩᱞ ᱧᱚᱜ ᱟᱠᱟᱱᱟᱞᱮ, ᱵᱟᱞᱮ ᱰᱤᱥᱴᱟᱵᱽ ᱧᱚᱜᱮᱫ ᱠᱚᱣᱟ᱾ ᱫᱟᱠᱟ ᱠᱚ ᱡᱚᱡᱚᱢ ᱠᱟᱱᱟ, ᱴᱷᱤᱠ ᱴᱟᱭᱤᱢ ᱨᱮᱞᱮ ᱥᱮᱴᱮᱨ ᱟᱠᱟᱱᱟ᱾ ᱟᱫᱷᱟ ᱠᱚ ᱡᱚᱢ ᱟᱠᱟᱫᱼᱟ᱾ ᱤᱱᱟᱹᱜ ᱛᱮ ᱱᱚᱛᱮ ᱨᱮ ᱦᱟᱣ ᱠᱚ, ᱩᱞ ᱠᱚ ᱧᱮᱞ ᱧᱚᱜ ᱠᱚᱯᱮ ᱛᱤᱱᱟᱹᱜ ᱪᱮᱨᱦᱟ᱾ ᱯᱩᱨᱟᱹ ᱯᱷᱮᱰ ᱨᱮᱠᱚ ᱤᱭᱟᱹ ᱟᱠᱟᱱᱟ᱾ ᱱᱚᱣᱟ ᱠᱚ ᱧᱮᱞ ᱠᱚᱯᱮ ᱥᱮ᱾ ᱱᱚᱜᱼᱚᱭ ᱦᱟᱣ ᱠᱚ ᱟᱨ ᱩᱞ ᱠᱚ ᱵᱟᱨᱭᱟ ᱡᱚᱡᱚ ᱢᱮᱱᱟᱜᱼᱟ᱾ ᱩᱱᱠᱩ, ᱚᱱᱟ ᱫᱚ ᱫᱟᱠᱟ ᱠᱟᱱᱟ ᱛᱟᱠᱚ? ᱠᱩᱲᱤᱫ ᱫᱟᱠᱟ᱾ ᱯᱩᱸᱰ ᱜᱮ? ᱦᱮᱸ? ᱫᱟᱠᱟ ᱫᱚ ᱵᱟᱝ᱾ ᱟᱨ ᱩᱠᱩᱨᱤᱡ ᱵᱟ? ᱦᱟᱱᱮ ᱡᱚ ᱫᱚ ᱡᱚ ᱟᱠᱟᱱᱟ, ᱦᱟᱸᱰᱮ ᱱᱟᱰᱮ ᱡᱚ ᱟᱠᱟᱱᱟ᱾ ᱪᱮᱫ ᱠᱚ ᱪᱟᱥ ᱟᱠᱟᱫᱼᱟ ᱵᱟ? ᱵᱮᱸᱜᱟᱲ? ᱵᱮᱸᱜᱟᱲ ᱠᱚ ᱪᱟᱥ ᱟᱠᱟᱫᱼᱟ᱾ ᱵᱮᱸᱜᱟᱲ᱾ ᱩᱱᱠᱩ ᱫᱚ ᱩᱞ, ᱦᱟᱱᱠᱩ᱾ ᱤᱫᱤᱭᱟᱢ ᱪᱮ ᱵᱟᱝ ᱢᱤᱫᱴᱟᱝ? ᱦᱮᱸ? ᱚᱠᱚᱭ? ᱦᱚᱸ, ᱩᱱᱤ ᱦᱚᱸ ᱱᱟᱱᱛᱤᱭᱟᱜ ᱟᱢ ᱜᱚ᱾ ᱩᱱᱤ ᱢᱟᱨᱟᱝ ᱫᱷᱟᱨᱟ ᱜᱮ ᱧᱮᱞᱚᱜ ᱠᱟᱱᱟ᱾ ᱦᱟᱱᱮ᱾ ᱚᱱᱟ, ᱦᱳᱭ᱾ ᱤᱭᱟᱹ ᱨᱚᱝ ᱜᱮ, ᱰᱟᱹᱨ ᱨᱚᱝ ᱜᱮ, ᱢᱟᱱᱮ ᱵᱚᱝᱠᱷ ᱨᱚᱝ ᱜᱮ, ᱦᱳᱭ᱾ ᱪᱮᱫ ᱠᱚ ᱢᱮᱱᱟ? ᱫᱚᱛᱚ ᱨᱮ ᱟᱞᱚ ᱵᱷᱤᱲᱟᱹᱣ ᱢᱮ, ᱦᱮᱸ? ᱪᱚᱞᱚ᱾ ᱫᱮᱠᱷᱚ ᱮᱴᱟ᱾ ᱱᱩᱭ ᱫᱚ ᱚᱠᱚᱭ ᱠᱟᱱᱟᱭ? ᱦᱟᱸ, ᱱᱚᱝᱠᱟ ᱢᱮ, ᱱᱚᱝᱠᱟ, ᱱᱚᱝᱠᱟ᱾ ᱢᱟ᱾ ᱵᱟᱝ ᱠᱟ᱾ ᱮᱢᱟᱭ ᱢᱮᱥᱮ, ᱵᱟᱥᱟᱣᱟᱭ ᱥᱮ ᱵᱟᱝ? ᱮᱢᱟᱭ ᱢᱮ᱾ ᱵᱟᱝ, ᱟᱭ ᱵᱟ, ᱟᱠᱚᱣᱟᱜ ᱫᱟᱨᱮ ᱢᱮᱱᱟᱜ ᱫᱚ᱾ ᱠᱮᱢᱨᱟᱢᱮᱱ᱾ ᱦᱩᱭᱱᱟ, ᱫᱟᱠᱟ ᱵᱚ ᱡᱚᱢᱟ ᱱᱤᱛᱚᱜ ᱫᱚ᱾ ᱟᱨ ᱱᱤᱛᱚᱝ ᱫᱚ ᱱᱟᱜ ᱛᱟᱵᱚ ᱫᱟᱠᱟ ᱡᱚᱢ ᱞᱮ ᱫᱩᱲᱩᱵ ᱟᱠᱟᱱᱟ᱾ ᱦᱮᱸ? ᱱᱚᱜᱼᱚᱭ ᱛᱟᱵᱚ ᱞᱚᱞᱚ ᱢᱟᱹᱰᱤ ᱫᱟᱠᱟ ᱟᱨ ᱩᱛᱩ ᱫᱚ ᱱᱚᱜᱼᱚᱭ ᱦᱟᱹᱠᱩ᱾ ᱪᱮᱞᱮ ᱵᱟ? ᱪᱮᱫ ᱩᱛᱩ ᱵᱟ? ᱢᱟᱪᱷᱞᱤ᱾ ᱠᱟᱹᱴᱤᱡ ᱜᱮᱭᱟ᱾ ᱱᱤᱛᱚᱜ ᱞᱮ ᱥᱮᱴᱮᱨ ᱟᱠᱟᱱᱟ ᱩᱞᱤᱰᱤ ᱟᱹᱛᱩ, ᱡᱟᱦᱟᱸ ᱨᱮᱱᱟᱜ ᱥᱴᱨᱚᱵᱮᱨᱤ ᱠᱚ ᱪᱟᱥᱚᱜ ᱠᱟᱱᱟ, ᱛᱚᱨᱵᱩᱡᱽ ᱠᱚ ᱪᱟᱥᱚᱜ ᱠᱟᱱᱟ᱾ ᱛᱚ ᱛᱟᱭᱚᱢ ᱛᱟᱭᱚᱢ ᱛᱮ ᱚᱱᱟ ᱵᱚ ᱦᱮᱡ ᱟᱠᱟᱱᱟ᱾ ᱛᱚ ᱢᱮᱱᱟᱜᱼᱟ ᱪᱮ ᱵᱟᱹᱪᱩᱜᱼᱟ, ᱚᱱᱟ ᱫᱚᱵᱚᱱ ᱧᱮᱞ ᱧᱚᱜᱟ᱾ ᱪᱮᱫ ᱪᱮᱫ ᱢᱮᱱᱟᱜᱼᱟ? ᱟᱨ ᱢᱟᱹᱞᱤᱠ ᱠᱚᱢᱟ ᱵᱟᱹᱱᱩᱜ᱾ ᱟᱨ ᱥᱩᱨ ᱦᱚᱲ ᱢᱟ ᱛᱟᱭᱚᱢ ᱜᱮᱭᱟ᱾ ᱱᱚᱰᱮ ᱥᱩᱨ ᱞᱮ ᱦᱤᱡᱩᱜ ᱨᱮᱦᱚᱸ ᱱᱚᱰᱮ ᱵᱟᱞᱮ ᱦᱤᱡᱩᱜ ᱛᱟᱦᱮᱸᱫ᱾ ᱛᱚ ᱧᱮᱞ ᱞᱮᱜᱮ ᱵᱚ ᱢᱮᱱᱟᱜᱼᱟ ᱪᱮ ᱵᱟᱝ, ᱟᱨ ᱢᱟᱹᱞᱤᱠ ᱢᱟ ᱵᱟᱹᱱᱩᱜ ᱠᱚᱣᱟ, ᱟᱨ ᱠᱩᱢᱵᱽᱲᱩ ᱱᱟᱜ ᱠᱚ ᱫᱚᱥ ᱵᱚᱱ ᱠᱷᱟᱱ ᱢᱟᱠᱚ ᱮᱜᱮᱨ ᱵᱚᱱᱟ ᱱᱟᱜ᱾ ᱵᱚᱞᱚ ᱞᱮᱱ ᱜᱮ ᱵᱟᱡᱟᱨ ᱵᱟᱜᱟᱱ ᱥᱮᱫ᱾ ᱫᱩᱣᱟᱹᱨ ᱠᱚᱫᱚ ᱱᱟᱜ ᱵᱟᱹᱱᱩᱜᱼᱟ ᱛᱟᱵᱚᱱ, ᱱᱚᱰᱮ ᱵᱷᱤᱸᱫᱟᱹᱲ ᱟᱠᱟᱱᱟ ᱱᱟᱜ ᱡᱟᱞᱟᱢ, ᱚᱱᱠᱟ ᱛᱮᱜᱮ ᱱᱟᱜ ᱞᱮ ᱵᱚᱞᱚᱱᱟ᱾ ᱟᱨ ᱱᱚᱰᱮ ᱵᱞᱚᱰ ᱤᱧ ᱢᱮᱱᱮᱫᱼᱟ, ᱵᱳᱨᱰ ᱨᱮ ᱪᱮᱫ ᱠᱚ ᱚᱞ ᱟᱠᱟᱱᱟ, ᱤᱧ ᱱᱟᱥᱮᱧ ᱫᱮᱠᱷᱟᱣ ᱟᱯᱮᱭᱟ, ᱪᱮᱫ ᱯᱞᱟᱱ ᱛᱮ ᱧᱟᱢᱚᱜ ᱠᱟᱱᱟ, ᱪᱮᱫ ᱠᱚᱫᱚ ᱵᱟᱝᱟ᱾ ᱥᱴᱮᱴ ᱯᱞᱟᱱ ᱠᱟᱱᱟ ᱛᱟᱵᱚᱱ᱾ State plan, name of the project, strawberry cultivation, ᱚᱱᱮ ᱚᱱᱠᱟ ᱚᱞ ᱟᱠᱟᱱᱟ ᱛᱟᱵᱚᱱ᱾ 2025-26 ᱨᱮᱭᱟᱜ ᱠᱟᱱᱟ ᱛᱟᱦᱮᱱ, ᱱᱚᱜᱼᱚᱭ ᱱᱚᱝᱠᱟ ᱠᱚ ᱨᱚᱦᱚᱭ ᱞᱟᱜᱼᱟ ᱛᱟᱦᱮᱱ᱾ ᱱᱚᱣᱟ ᱫᱚᱠᱚ ᱢᱮᱱᱟ ᱢᱚᱞᱪᱤᱝ᱾ ᱟᱨ ᱮᱠᱮᱱ ᱫᱟᱨᱮ ᱜᱮ ᱦᱮᱱᱮ ᱱᱤᱭᱟᱹ ᱠᱚᱨᱮ᱾ ᱚᱠᱟᱨᱮ ᱧᱮᱞᱚᱜᱼᱟ? ᱱᱚᱜᱼᱚᱭ ᱛᱟᱵᱚᱱ ᱥᱴᱨᱚᱵᱮᱨᱤ᱾ ᱡᱚᱢ ᱵᱤᱰᱟᱹᱣ ᱵᱟᱝ? ᱵᱟᱭ ᱵᱤᱞᱤ ᱠᱟᱱᱟ ᱪᱮ? ᱟᱨ ᱱᱚᱣᱟ ᱠᱚᱫᱚ ᱪᱮᱫ ᱠᱚ ᱪᱟᱥ ᱟᱠᱟᱫᱼᱟ? ᱯᱚᱴᱚᱞ ᱠᱟᱱᱟ ᱛᱟᱵᱚᱱ ᱱᱚᱜᱼᱚᱭ ᱱᱚᱣᱟ᱾ ᱯᱚᱴᱚᱞ ᱠᱟᱱᱟ ᱫᱚ ᱩᱱᱟᱹᱜ ᱪᱮᱦᱨᱟ ᱵᱟᱭ ᱦᱤᱡᱩᱜ ᱠᱟᱱᱟ ᱱᱚᱜᱼᱚᱭ᱾ ᱯᱚᱴᱚᱞ᱾ ᱦᱚᱸ, ᱟᱨ ᱱᱚᱛᱮ ᱫᱚ ᱱᱟᱜ ᱪᱮᱫ ᱪᱚ ᱫᱚᱦᱲᱟᱭ ᱪᱟᱥ ᱞᱟᱹᱜᱤᱫ ᱱᱟᱜ ᱛᱟᱵᱚᱱ, ᱚᱱᱟ ᱦᱚᱸ ᱢᱚᱞᱪᱤᱝ ᱥᱤᱥᱴᱮᱢ ᱜᱮ᱾ ᱟᱨ ᱱᱚᱝᱠᱟ ᱠᱟᱜ ᱠᱷᱟᱱ ᱛᱟᱵᱚᱱ ᱫᱟᱨᱮ ᱵᱩᱴᱟᱹ ᱨᱮ ᱜᱷᱟᱥ ᱵᱟᱭ ᱜᱷᱟᱥᱚᱜᱼᱟ, ᱚᱱᱟ ᱠᱷᱟᱹᱛᱤᱨ ᱱᱟᱜ ᱱᱚᱣᱟ ᱥᱤᱥᱴᱮᱢ ᱫᱚ᱾ ᱵᱟᱹᱱᱩᱜ ᱠᱚᱫᱚ ᱛᱟᱵᱚᱱ, ᱟᱨ ᱵᱟᱠᱷᱟᱱ ᱚᱱᱟ ᱵᱚ ᱠᱚᱭ ᱠᱮᱠᱚᱣᱟ, ᱢᱟᱹᱞᱤᱠ ᱵᱟᱹᱱᱩᱜ ᱠᱚᱣᱟ᱾ ᱟᱨ ᱯᱩᱨᱟᱹ ᱛᱟᱵᱚᱱ ᱢᱟᱨᱟᱝ ᱱᱚᱜᱼᱚ ᱱᱚᱝᱠᱟ ᱛᱮᱠᱚ ᱪᱟᱥ ᱞᱟᱜᱼᱟ ᱛᱟᱦᱮᱱ᱾ ᱟᱨ ᱦᱟᱱᱛᱮ ᱢᱟ ᱛᱟᱵᱚᱱ ᱛᱚᱨᱵᱩᱡᱽ ᱠᱚᱠᱚ ᱪᱟᱥ ᱟᱠᱟᱫᱼᱟ, ᱚᱸᱰᱮ ᱫᱚ ᱟᱫᱷᱟ ᱫᱚᱭ ᱟᱹᱠᱷᱨᱤᱧ ᱪᱟᱵᱟ ᱟᱠᱟᱫᱼᱟ ᱟᱨ ᱟᱫᱷᱟᱱ ᱫᱚ ᱥᱮᱭᱟᱭᱮᱱᱟ ᱪᱤᱠᱟᱹᱭᱮᱱᱟ, ᱚᱱᱠᱟ ᱥᱤᱥᱴᱮᱢ ᱤᱭᱟᱹ ᱨᱮ ᱢᱮᱱᱟᱜᱼᱟ᱾ ᱦᱮᱸ? ᱵᱚᱞᱚᱱ ᱠᱟᱱᱟ ᱛᱚ, ᱢᱟᱹᱞᱤᱠ ᱠᱚ ᱦᱮᱡ ᱮᱱᱟ, ᱟᱫᱚ ᱠᱚ ᱢᱮᱱᱮᱫᱼᱟ, "ᱡᱚᱢ ᱛᱚᱨᱟᱭ ᱯᱮ ᱢᱩᱪᱟᱹᱫᱟᱜ ᱠᱚᱦᱚᱸ᱾" ᱟᱨ ᱤᱱᱠᱟᱹ ᱡᱚ ᱵᱟᱲᱟᱜ ᱠᱟᱱᱟ ᱱᱤᱛᱚᱜ ᱫᱚ᱾ ᱥᱤᱛᱩᱝ ᱦᱚᱸ ᱟᱹᱰᱤ ᱠᱚᱲᱟ ᱜᱮ ᱥᱤᱛᱩᱝ ᱮᱜᱼᱟᱭ ᱥᱮ᱾ ᱛᱚ ᱚᱱᱟ, ᱦᱳᱭ, ᱦᱳᱭ᱾ ᱴᱷᱤᱠ ᱜᱮ ᱥᱮᱞᱤᱝ ᱮᱱᱟ, ᱥᱮᱞᱤᱝ ᱫᱚ ᱱᱤᱭᱟᱹ ᱫᱷᱟᱣ᱾ ᱦᱮᱸ? ᱥᱮᱞᱤᱝ ᱠᱚ ᱴᱷᱤᱠ ᱜᱮ ᱦᱩᱭ ᱠᱟᱱᱟ᱾ ᱠᱟᱞᱚᱢ ᱫᱷᱟᱹᱨᱤᱡ ᱱᱚᱣᱟ ᱫᱟᱨᱮ ᱛᱟᱦᱮᱱᱟ? ᱦᱚᱨᱚᱵᱚᱨᱚ ᱠᱟᱛᱮ ᱢᱮᱱᱟᱜ ᱠᱤᱱᱟ᱾ ᱵᱟᱹᱵᱩ ᱦᱚᱸᱭ ᱜᱚᱫᱮᱜᱼᱟᱭ᱾ ᱪᱮᱫ ᱞᱮᱠᱟ ᱥᱴᱨᱚᱵᱮᱨᱤ? ᱮᱠ ᱱᱚᱢᱵᱚᱨ᱾ ᱱᱚᱜᱼᱚᱭ ᱱᱚᱣᱟ ᱦᱩᱱᱟᱹᱝ, ᱦᱮᱸ? ᱦᱮᱸ᱾ ᱱᱚᱜᱼᱚᱭ ᱱᱚᱣᱟ ᱦᱩᱱᱟᱹᱝ, ᱱᱚᱣᱟ ᱰᱟᱵᱟ ᱨᱮ ᱤᱭᱟᱹ ᱞᱮᱠᱷᱟᱱ ᱱᱚᱣᱟ ᱨᱮᱦᱮᱫ ᱚᱰᱚᱠᱚᱜ ᱠᱟᱱᱟ᱾ ᱚᱱᱟ ᱠᱚ ᱴᱤᱨᱩᱝ ᱴᱤᱨᱩᱝ, ᱟᱞᱮ ᱫᱚ ᱢᱩᱪᱟᱹᱫ ᱦᱚᱲ ᱫᱚ᱾ ᱪᱚᱞᱚ ᱚᱱᱛᱮ ᱵᱚᱞᱚᱱ ᱵᱤᱱ᱾ ᱦᱟᱯᱮ ᱛᱟᱵᱚ ᱜᱚᱫ ᱧᱚᱜ ᱞᱮᱜᱮ ᱞᱮ᱾ ᱟᱨ ᱱᱟᱦᱟᱜ ᱞᱮ ᱫᱮᱠᱷᱟᱣ ᱟᱯᱮᱭᱟ ᱛᱤᱱᱟᱹᱜ ᱞᱮ ᱜᱚᱫᱮᱜᱼᱟ᱾ ᱟᱭᱴᱮᱢ ᱜᱮ᱾ ᱡᱚᱢ ᱧᱚᱜᱟ ᱵᱚ᱾ ᱢᱟᱨᱟᱝ ᱡᱚᱦᱚᱜ ᱡᱟᱦᱟᱸ ᱞᱮᱠᱟ ᱵᱩᱡᱷᱟᱹᱜ ᱠᱟᱱ ᱛᱟᱦᱮᱱ, ᱱᱤᱛᱚᱜ ᱫᱚ ᱛᱟᱹᱦᱩᱸ ᱵᱮᱥ ᱵᱩᱡᱷᱟᱹᱜ ᱠᱟᱱᱟ᱾ ᱦᱩᱰᱤᱧ ᱦᱩᱰᱤᱧ ᱱᱤᱛᱚᱝ ᱫᱚ ᱟᱹᱰᱤ ᱪᱮᱦᱨᱟ ᱰᱤᱰᱷᱟᱹᱣᱲᱤ ᱞᱮᱠᱟ᱾ ᱟᱵᱚ ᱵᱚᱱ ᱧᱮᱞ ᱧᱟᱢᱮᱫ ᱠᱚᱣᱟ᱾ ᱟᱨ ᱚᱰᱟᱨ ᱦᱚᱴᱚ ᱟᱠᱟᱫ ᱵᱚᱱᱟᱭ ᱛᱟᱵᱚᱱ ᱢᱟᱹᱞᱤᱠ᱾ ᱢᱮᱛᱟᱞᱮ ᱠᱟᱱᱟ, ᱱᱚᱜᱼᱚᱭ ᱴᱨᱮ ᱠᱚ ᱧᱟᱢ ᱟᱠᱟᱫ ᱞᱮᱭᱟ, ᱡᱮ ᱯᱮᱠᱮᱴᱤᱝ ᱵᱟᱞᱟ ᱯᱮᱠᱮᱴ ᱠᱚ, ᱤᱱᱟᱹ ᱜᱚᱫ ᱦᱟᱛᱟᱲ ᱯᱮ᱾ ᱟᱨ ᱦᱟᱱᱛᱮ ᱨᱮ ᱵᱟᱹᱵᱩ ᱫᱚᱭ ᱜᱚᱫᱮᱜᱼᱟ ᱮᱠᱞᱟ ᱜᱮ, ᱠᱟᱵᱟᱝ ᱠᱩᱵᱩᱝ, ᱠᱟᱵᱟᱝ ᱠᱩᱵᱩᱝ᱾ ᱟᱨ ᱟᱹᱞᱤᱧ ᱫᱚᱞᱤᱧ ᱚᱰᱚᱠ ᱮᱱᱟ ᱛᱟᱵᱚᱱ ᱦᱟᱸᱜ᱾ ᱟᱨ ᱵᱟᱹᱵᱩ ᱫᱚ ᱵᱟᱭ ᱜᱚᱫ ᱵᱷᱟᱜᱟᱜ ᱠᱟᱱᱟ ᱦᱟᱹᱱᱤ ᱵᱟᱲᱜᱮ ᱨᱮ᱾ ᱦᱟᱹᱱᱤ ᱚᱣᱟᱜ ᱤᱫᱤᱜ ᱠᱟᱱᱟ᱾ ᱪᱟᱵᱟ ᱦᱩᱭᱱᱟ ᱡᱚᱢ? ᱦᱩᱭᱱᱟ ᱛᱚ? ᱦᱤᱡᱩᱜ ᱢᱮ, ᱦᱤᱡᱩᱜ ᱢᱮ᱾ ᱥᱤᱛᱩᱝ ᱠᱟᱱᱟ᱾ ᱤᱧ ᱫᱚ ᱛᱟᱵᱚᱱ ᱱᱚᱜᱼᱚᱭ᱾ ᱱᱩᱭ ᱛᱟᱵᱚᱱ ᱯᱷᱩᱞ ᱮᱱᱟ, ᱯᱮᱠᱮᱴ ᱯᱷᱩᱞ᱾ 70-80 ᱴᱟᱠᱟ ᱨᱮᱭᱟᱜ᱾ ᱟᱫᱚ ᱢᱟᱹᱞᱤᱠ ᱵᱟᱭ ᱦᱮᱡ ᱟᱠᱟᱱᱟ, ᱯᱩᱭᱥᱟᱹ ᱱᱟᱜ ᱮ ᱠᱚᱭᱮᱫ ᱞᱮᱭᱟ ᱪᱮ ᱪᱟᱠᱷᱟ ᱞᱮᱠᱟᱭ ᱮᱢᱟᱞᱮ ᱠᱟᱱᱟ ᱪᱮ᱾ ᱪᱮᱫ ᱞᱮᱠᱟ ᱴᱮᱥᱴᱤ ᱜᱮ ᱵᱩᱡᱷᱟᱹᱜ ᱠᱟᱱᱟ ᱛᱚ? ᱦᱮᱸ ᱵᱟ? ᱛᱚᱨᱵᱩᱡᱽ? ᱦᱟᱸᱰᱮ ᱱᱟᱜ ᱵᱩᱫᱤᱭᱟ᱾ ᱦᱮᱸ, ᱦᱳᱭ᱾ ᱯᱩᱨᱟᱹ ᱯᱚᱠᱮᱴ ᱨᱮ ᱴᱷᱩᱱᱤ ᱯᱮᱨᱮᱡ ᱠᱟᱛᱮᱫ ᱦᱤᱡᱩᱜ ᱠᱟᱱᱟ ᱵᱟᱵᱟ᱾ ᱟᱨ ᱠᱩᱢᱵᱽᱲᱩᱭᱮᱫᱼᱟ ᱯᱮ ᱯᱟᱪᱷᱮᱱ? ᱮ ᱫᱚ ᱯᱟᱪᱷᱮᱱ? ᱯᱮᱨᱮᱡ᱾ ᱜᱚᱫᱮᱜᱼᱟ᱾ ᱯᱚᱠᱮᱴ ᱨᱮ ᱢᱮᱱᱟᱜᱼᱟ᱾ ᱯᱚᱠᱮᱴ ᱨᱮ ᱯᱩᱨᱟᱹᱭ ᱯᱮᱨᱮᱡ ᱟᱠᱟᱫᱟ᱾ ᱦᱳᱭ, ᱦᱳᱭ, ᱦᱳᱭ᱾ ᱱᱤᱛ, ᱱᱤᱛ ᱜᱮ ᱧᱮᱞᱚᱜᱼᱟ᱾ ᱦᱳᱭ ᱛᱟᱵᱚ᱾ ᱦᱳᱭ, ᱦᱳᱭ ᱛᱟᱵᱚ᱾ ᱡᱚᱢ ᱢᱮᱥᱮ, ᱟᱭᱴᱮᱢ ᱵᱩᱡᱷᱟᱹᱜ ᱠᱟᱱᱟ ᱪᱮ? ᱯᱩᱨᱟᱹ ᱴᱮᱥᱴᱤ᱾ ᱟᱨ ᱟᱹᱰᱤ ᱜᱷᱟᱹᱲᱤᱡ ᱞᱮ ᱛᱟᱺᱜᱤ ᱵᱟᱲᱟ ᱠᱮᱫᱮᱭᱟ, ᱢᱟᱹᱞᱤᱠ ᱵᱟᱭ ᱦᱤᱡᱩᱜ ᱠᱟᱱᱟ᱾ ᱟᱫᱚ ᱟᱹᱠᱷᱨᱤᱧ ᱢᱟᱠᱚ ᱵᱷᱟᱜᱟᱣ ᱟᱠᱟᱱᱟ ᱟᱨ ᱪᱟᱥ ᱠᱚᱦᱚᱸ ᱱᱟᱦᱟᱜ ᱛᱟᱵᱚ ᱥᱤᱫ ᱟᱠᱟᱱᱟ᱾ ᱟᱫᱚ ᱯᱩᱭᱥᱟᱹ ᱯᱟᱞᱮ ᱵᱟᱭ ᱠᱚᱭ ᱞᱮᱭᱟ, ᱦᱮᱡ ᱦᱚᱸ ᱵᱟᱭ ᱦᱤᱡᱩᱜ ᱠᱟᱱᱟ ᱟᱨ ᱚᱲᱟᱜ ᱦᱚᱸ ᱵᱟᱞᱮ ᱧᱮᱞ ᱟᱠᱟᱫᱼᱟ᱾ ᱟᱫᱚ ᱵᱷᱤᱰᱤᱭᱳ ᱠᱚ ᱱᱟᱦᱟᱜ ᱵᱤᱱ ᱧᱮᱞ ᱠᱷᱟᱱ ᱟᱨ ᱢᱤᱫ ᱫᱤᱱ ᱞᱮ ᱟᱹᱜᱩ ᱦᱚᱴᱚ ᱠᱟᱜᱼᱟ ᱯᱩᱭᱥᱟᱹ ᱫᱚ᱾ ᱵᱟᱹᱪᱩᱜ ᱵᱤᱱ ᱫᱚ ᱟᱨ ᱥᱤᱛᱩᱝ ᱠᱟᱱᱟ᱾ ᱜᱟᱢᱪᱷᱟ ᱠᱚ ᱪᱮᱫ ᱦᱚᱸ ᱵᱟᱞᱮ ᱟᱹᱜᱩ ᱟᱠᱟᱫᱼᱟ᱾ ᱱᱚᱝᱠᱟᱛᱮ ᱧᱟᱢᱚᱜᱼᱟ ᱚᱲᱟᱜ? ᱦᱮᱸ? ᱧᱟᱢᱚᱜᱼᱟ? ᱩᱱᱤ, ᱩᱱᱤ ᱫᱚ᱾ ᱟᱫᱚ ᱟᱞᱮᱭᱟᱜ ᱜᱟᱹᱰᱤ ᱥᱟᱰᱮ ᱟᱸᱡᱚᱢ ᱛᱮ ᱱᱟᱦᱟᱜ ᱚᱲᱟᱜ ᱠᱷᱚᱱ ᱠᱤᱱ ᱚᱰᱚᱠ ᱮᱱᱟ᱾ ᱟᱫᱚᱞᱮ ᱠᱩᱞᱤ ᱧᱚᱜ ᱠᱤᱱᱟ ᱛᱤᱱᱟᱹᱜ ᱜᱟᱱ ᱯᱩᱭᱥᱟᱹ ᱠᱚ ᱦᱟᱛᱟᱣ ᱠᱤᱱ, ᱟᱨ ᱵᱟᱠᱷᱟᱱ ᱱᱟᱦᱟᱜ ᱞᱮ ᱮᱢᱟᱛᱮᱱ ᱞᱮ ᱥᱮᱱᱚᱜᱼᱟ ᱟᱨ ᱢᱤᱫᱴᱟᱝ ᱯᱮᱲᱟ ᱚᱲᱟᱜ᱾ ᱱᱤᱛᱚᱝ ᱫᱚ ᱚᱲᱟᱜ ᱛᱮᱞᱮ ᱨᱩᱣᱟᱹᱲ ᱦᱮᱡ ᱮᱱᱟ ᱛᱟᱵᱚ᱾ ᱟᱨ ᱱᱤᱛᱚᱝ ᱫᱚ ᱥᱴᱨᱚᱵᱮᱨᱤ ᱵᱚ ᱡᱚᱢ ᱧᱚᱜᱟ, ᱥᱴᱨᱚᱵᱮᱨᱤ᱾ ᱱᱚᱜᱼᱚᱭ ᱛᱟᱵᱚ, ᱱᱚᱜᱼᱚᱭ ᱫᱟᱜ ᱠᱚᱧ ᱥᱩᱨ ᱴᱷᱤᱠ ᱟᱠᱟᱫᱼᱟ᱾ ᱟᱹᱨᱩᱵ ᱧᱚᱜᱟ ᱵᱚ ᱟᱨ ᱡᱚᱢ᱾ ᱩᱫᱽᱜᱟᱹᱨ ᱠᱮᱫ ᱠᱤᱱᱟ ᱱᱩᱠᱤᱱ ᱫᱚ᱾ ᱵᱟᱹᱵᱤᱱ ᱡᱚᱢᱟ ᱜᱚ? ᱡᱚᱢ ᱞᱤᱧ ᱪᱮ ᱵᱟᱝ? ᱟᱢᱟᱜ ᱫᱚ ᱵᱟᱝ᱾ ᱯᱚᱠᱮᱴ ᱨᱮ ᱥᱟᱢᱵᱟᱣ ᱠᱟᱜᱼᱟ ᱵᱟᱹᱵᱩ ᱫᱚ᱾ ᱚᱰᱚᱠ ᱢᱮ ᱵᱟ᱾ ᱞᱟᱹᱜᱤᱭᱟᱹ ᱠᱟᱱᱟ ᱚᱯᱚ ᱫᱚ᱾ Smile please. Smile. Smile. ᱞᱟᱹᱜᱤᱫ ᱛᱮᱞᱮ ᱠᱟᱱᱟᱭ ᱵᱟᱹᱵᱩ ᱦᱚᱸ᱾ ᱦᱚᱸ, ᱤᱱᱟᱹᱜ ᱜᱮ ᱵᱚ ᱡᱚᱢ ᱦᱟᱛᱟᱲ ᱠᱚᱣᱟ᱾ ᱟᱨ ᱱᱤᱛᱚᱝ ᱫᱚ ᱛᱟᱵᱚ ᱚᱰᱚᱠ ᱦᱩᱭᱱᱟ, ᱨᱩᱣᱟᱹᱲ ᱠᱟᱱᱟ ᱵᱚᱱ ᱦᱟᱸᱜ ᱟᱵᱚ ᱚᱲᱟᱜ ᱛᱮ᱾ ᱤᱱᱟᱹᱜ ᱜᱮ ᱛᱟᱦᱮᱸ ᱦᱩᱭᱩᱜ ᱠᱟᱱᱟ᱾ ᱛᱟᱦᱮᱸ ᱢᱟ ᱵᱟᱭ ᱵᱟᱜᱟᱣ ᱠᱟᱱᱟ, ᱟᱫᱚ ᱪᱤᱠᱟᱹᱭᱟᱢ, ᱨᱩᱣᱟᱹᱲ ᱢᱟ ᱦᱩᱭᱩᱜ ᱜᱮᱭᱟ ᱥᱮ, ᱡᱟᱶᱟᱭ ᱠᱟᱱ ᱵᱚ ᱡᱟᱶᱟᱭ ᱚᱲᱟᱜ ᱛᱮ᱾ ᱦᱮᱸ ᱪᱮ? ᱦᱮᱡ ᱜᱚᱫ ᱟᱠᱟᱱᱟ᱾ ᱛᱚ ᱱᱤᱛᱚᱜ ᱫᱚ ᱨᱩᱣᱟᱹᱲ ᱦᱩᱭᱩᱜ ᱠᱟᱱᱟ ᱱᱟᱦᱟᱜ, ᱡᱟᱥᱴ ᱟᱞᱮ ᱟᱹᱛᱩ ᱞᱮ ᱯᱟᱨᱚᱢ ᱜᱚᱫ ᱟᱠᱟᱜᱼᱟ᱾ ᱪᱚᱞᱚ, ᱟᱨ ᱪᱮᱫ ᱠᱚ ᱱᱟᱦᱟᱜ ᱦᱚᱨ ᱠᱚᱨᱮ ᱚᱠᱟ ᱠᱚᱨᱮ ᱞᱮ ᱵᱚᱞᱚ ᱛᱟᱨᱟᱜ ᱠᱟᱱᱟ, ᱵᱟᱰᱟᱭ ᱦᱚᱪᱚ ᱯᱮᱭᱟᱞᱮ ᱱᱟᱦᱟᱜ᱾ ᱠᱟᱱᱟ ᱛᱟᱵᱚ ᱨᱟᱭᱨᱚᱝᱯᱩᱨ ᱫᱩᱨᱜᱟ ᱢᱚᱱᱰᱚᱯ᱾ ᱚᱸᱰᱮ ᱯᱷᱚᱲᱚ ᱠᱚᱞᱮ ᱠᱤᱨᱤᱧ ᱧᱚᱜᱮᱜᱼᱟ᱾ ᱪᱮᱫ ᱠᱚ ᱱᱟᱦᱟᱜ ᱞᱮ ᱠᱤᱨᱤᱧᱮᱜᱼᱟ ᱦᱟᱯᱮ᱾ ᱪᱮᱫ ᱵᱟ? ᱱᱚᱜᱼᱚᱭ ᱱᱚᱣᱟ᱾ ᱵᱟᱱᱟᱱᱟ᱾ ᱦᱳᱭ, ᱦᱟᱹᱱᱤ᱾ ᱟᱨ ᱚᱱᱟ ᱟᱯᱚᱞᱚ᱾ ᱚᱠᱟ ᱟᱯᱚᱞᱚ? ᱵᱮᱥ ᱫᱷᱟᱨᱟ᱾ ᱟᱨ ᱱᱚᱣᱟ ᱠᱟᱭᱨᱟ ᱵᱤᱞᱤ᱾ ᱵᱚᱞᱚ ᱵᱚᱞᱚ ᱛᱮᱞᱮ ᱦᱮᱡ ᱮᱱᱟ ᱛᱟᱵᱚ ᱟᱹᱰᱤ ᱜᱟᱱ ᱯᱮᱲᱟ ᱚᱲᱟᱜ, ᱚᱱᱟᱛᱮ ᱧᱩᱛ ᱤᱫᱤ ᱜᱚᱫᱚᱜ ᱠᱟᱱᱟ ᱦᱟᱸᱜ ᱱᱤᱛᱚᱜ ᱫᱚ᱾ ᱱᱤᱛᱚᱜ ᱢᱮᱱᱟᱜ ᱞᱮᱭᱟ ᱛᱟᱵᱚ ᱛᱟᱞᱟ ᱵᱟᱡᱟᱨ ᱥᱮᱫ ᱨᱮ᱾ ᱱᱚᱛᱮ ᱨᱮ ᱢᱤᱫᱴᱟᱝ ᱡᱤᱱᱤᱥ ᱞᱮ ᱧᱮᱞ ᱛᱟᱨᱟ ᱞᱟᱹᱜᱤᱫ, ᱟᱨ ᱱᱚᱛᱮ ᱯᱩᱨᱟᱹ ᱦᱮᱸᱫᱮ ᱟᱠᱟᱜᱼᱟᱭ᱾ ᱵᱤᱡᱽᱞᱤ ᱮᱜᱼᱟᱭ, ᱯᱷᱞᱟᱭᱤᱴ ᱢᱳᱰ ᱟᱛᱮᱫ ᱜᱮ ᱱᱟᱦᱟᱜ ᱵᱷᱤᱰᱤᱭᱳ ᱠᱚᱫᱚ ᱵᱮᱱᱟᱣ ᱦᱩᱭᱩᱜ ᱠᱟᱱᱟ᱾ ᱛᱚ ᱚᱱᱛᱮ ᱨᱮ ᱱᱟᱦᱟᱜ ᱧᱮᱞ ᱧᱚᱜ ᱟᱵᱚ, ᱪᱚᱞᱚ᱾ ᱪᱮᱫ ᱡᱤᱱᱤᱥ ᱞᱮ ᱧᱮᱞ ᱧᱚᱜᱮᱜᱼᱟ, ᱦᱟᱛᱟᱣ ᱫᱚ ᱛᱮᱦᱮᱧ ᱦᱟᱛᱟᱣ ᱦᱩᱭᱩᱜᱼᱟ ᱥᱮ ᱱᱟᱦᱟᱜ ᱵᱟᱝ, ᱧᱮᱞ ᱨᱮᱦᱚᱸ ᱧᱮᱞᱟᱵᱚ᱾ ᱛᱚ ᱱᱚᱜᱼᱚᱭ ᱱᱚᱰᱮ ᱜᱮ ᱛᱟᱵᱚ ᱟᱹᱰᱤ ᱡᱳᱨ ᱩᱫᱽᱜᱟᱹᱨ ᱠᱟᱱᱟ ᱥᱮ, ᱚᱱᱟ ᱵᱟᱠᱷᱨᱟ ᱛᱮ ᱠᱩᱞᱟᱨ ᱨᱮᱱᱟᱜ ᱢᱤᱫᱴᱟᱝ ᱧᱮᱞ ᱛᱟᱨᱟ ᱦᱩᱭᱩᱜ ᱠᱟᱱᱟ, ᱪᱮᱫ ᱞᱮᱠᱟ ᱫᱟᱢ ᱠᱚ ᱯᱟᱲᱟᱜ ᱠᱟᱱᱟ᱾ ᱠᱷᱟᱱ ᱤᱫᱤᱭᱟᱵᱚᱱ᱾ ᱱᱚᱰᱮ ᱫᱚ ᱨᱤᱯᱮᱭᱟᱨᱤᱝ ᱦᱚᱸ ᱨᱤᱯᱮᱭᱟᱨᱤᱝ ᱮᱜᱼᱟ ᱠᱚ᱾ ᱠᱚᱨᱮᱴ ᱩᱴᱷᱟᱹᱣᱮᱱᱟ᱾ ᱥᱴᱤᱞ ᱨᱮᱭᱟᱜ ᱪᱮ ᱪᱮᱫ ᱨᱮᱭᱟᱜ? ᱴᱤᱱ ᱨᱮᱭᱟᱜ᱾ ᱚᱠᱟ? ᱚᱠᱟ ᱵᱟ? ᱛᱟᱭ᱾ ଏଟା ଫିଟିଂ ହେଇଛି ଦୁଇଟା ଯାକ 5000 ବାଲା। ଏଇ ଟ୍ରେନିଂ ଗୋଟେ ନର୍ମାଲ ମୋଟର ଲାଗିବ 4000 ଟଙ୍କା। ଆସିଯିବ 2700। ᱟᱨ ᱥᱮᱴᱮᱨᱮᱱᱟ ᱛᱟᱵᱚ ᱦᱚᱭ ᱫᱟᱜ ᱯᱩᱨᱟᱹ᱾ ᱱᱚᱰᱮ ᱠᱷᱚᱱ ᱜᱟᱹᱰᱤ ᱫᱷᱟᱹᱨᱤᱡ ᱦᱚᱸ ᱵᱟᱞᱮ ᱥᱮᱱ ᱫᱟᱲᱮᱭᱟᱜ ᱠᱟᱱᱟ᱾ ᱯᱩᱨᱟᱹ ᱦᱚᱭᱮᱜᱼᱟ᱾ ᱯᱩᱨᱟᱹ ᱟᱯᱮ ᱵᱟᱭ ᱜᱟᱱᱚᱜᱼᱟ ᱵᱚᱭᱦᱟ᱾ ᱟᱨ ᱯᱩᱨᱟᱹ ᱫᱟᱜ ᱮ ᱧᱩᱨᱮᱜᱼᱟ ᱛᱟᱵᱚ, ᱯᱩᱨᱟᱹ ᱱᱚᱜᱼᱚᱭ ᱧᱩᱛ ᱟᱠᱟᱜᱼᱟ ᱯᱩᱨᱟᱹ᱾ ᱟᱨ ᱢᱳᱵᱟᱭᱤᱞ ᱪᱟᱨᱡᱽ ᱦᱚᱸ ᱛᱤᱧ 10% ᱟᱠᱟᱱᱟ, ᱠᱷᱟᱱ ᱯᱷᱞᱟᱥ ᱞᱟᱭᱤᱴ ᱮᱢ ᱦᱚᱸ ᱵᱟᱭ ᱜᱟᱱᱚᱜ ᱠᱟᱱᱟ᱾ ᱟᱨ ᱱᱚᱜᱼᱚᱭ ᱚᱲᱟᱜ ᱱᱟᱦᱟᱜ ᱞᱮ ᱪᱟᱞᱟᱜ ᱠᱟᱱᱟ ᱱᱤᱛᱚᱝ ᱫᱚ᱾ ᱚᱲᱟᱜ ᱠᱟᱹᱡ ᱱᱚᱰᱮ ᱫᱚ ᱵᱟᱹᱞᱤᱧ ᱛᱟᱦᱮᱱ ᱠᱟᱱᱟ ᱨᱟᱭᱨᱚᱝᱯᱩᱨ ᱨᱮᱫᱚ ᱛᱮᱦᱮᱧ ᱫᱚ᱾ ᱦᱮᱸ? ᱨᱩᱢ ᱠᱚ ᱪᱚᱯᱨᱟ ᱟᱠᱟᱱᱟ ᱛᱟᱹᱞᱤᱧ ᱱᱟᱦᱟᱜ, ᱯᱩᱨᱟᱹ ᱦᱚᱭ ᱫᱟᱜ ᱟᱠᱟᱜᱼᱟᱭ᱾ ᱟᱨ ᱱᱤᱛᱚᱜ ᱥᱟᱯᱷᱟ ᱵᱟᱲᱟ ᱦᱚᱸ ᱱᱟᱦᱟᱜ ᱢᱩᱥᱠᱤᱞ ᱜᱮ ᱵᱩᱡᱷᱟᱹᱜᱼᱟ᱾ ᱛᱚ ᱟᱨ ᱚᱲᱟᱜ ᱨᱮ ᱢᱤᱥᱤᱝ ᱧᱚᱜᱮᱫ ᱞᱤᱧᱟ ᱠᱚ, ᱵᱟᱹᱵᱩ ᱠᱚ ᱢᱤᱥ ᱧᱚᱜᱮ ᱠᱟᱱᱟ᱾ ᱟᱫᱚ ᱛᱮᱦᱮᱧ ᱫᱚ ᱚᱲᱟᱜ ᱨᱮᱞᱤᱧ ᱪᱟᱞᱟᱣ ᱛᱮ ᱵᱟᱥᱟᱜ ᱟᱹᱞᱤᱧ, ᱟᱨ ᱜᱟᱯᱟ ᱫᱚ ᱱᱟᱦᱟᱜ ᱞᱤᱧ ᱨᱩᱣᱟᱹᱲ ᱦᱤᱡᱩᱜᱼᱟ᱾ ᱟᱨ ᱯᱷᱟᱭᱱᱟᱞᱤ ᱱᱟᱦᱟᱜ ᱚᱲᱟᱜ ᱛᱮᱵᱚ ᱥᱮᱴᱮᱨ ᱮᱱᱟ᱾ ᱟᱹᱰᱤ ᱵᱟᱹᱲᱤᱭᱟᱹ, ᱯᱩᱨᱟᱹ ᱵᱚᱛᱚᱨ ᱵᱚᱛᱚᱨ ᱛᱮ ᱞᱩᱠᱩᱜ ᱞᱩᱠᱩᱜ ᱡᱤᱵᱚᱱ ᱛᱮ᱾ ᱟᱨ ᱯᱩᱨᱟᱹ ᱨᱩᱢ ᱠᱚᱫᱚ ᱱᱟᱦᱟᱜ ᱜᱚᱫᱟᱢ ᱜᱨᱩᱦᱚ ᱥᱟᱡᱟᱣ ᱟᱠᱟᱱᱟ ᱛᱟᱵᱚ, ᱯᱩᱨᱟᱹ ᱜᱚᱫᱟᱢ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱮᱠᱮᱱ ᱵᱟᱦᱟ ᱰᱷᱤᱯᱩ ᱟᱠᱟᱱᱟ, ᱴᱮᱸᱰ ᱵᱟᱦᱟ᱾ ᱱᱚᱛᱮ ᱨᱮ ᱪᱮᱛᱟᱱ ᱠᱚᱪᱚ ᱦᱟᱱᱮ ᱤᱭᱩᱱᱤᱴ ᱯᱷᱤᱭᱩᱱᱤᱴ, ᱢᱮᱥᱤᱱ ᱯᱷᱮᱥᱤᱱ᱾ ᱟᱨ ᱵᱟᱹᱵᱩ ᱫᱚ ᱦᱮᱡ ᱦᱮᱡ ᱛᱮ ᱡᱟᱹᱯᱤᱫ ᱟᱠᱟᱫᱼᱟ᱾ ᱟᱨ ᱱᱚᱣᱟ ᱨᱩᱢ ᱨᱮᱫᱚ ᱛᱟᱵᱚ ᱵᱮᱰ ᱯᱷᱮᱰ ᱪᱮᱫ ᱦᱚᱸ ᱵᱟᱹᱪᱩᱜᱼᱟ, ᱦᱟᱱᱟ ᱨᱩᱢ ᱨᱮ ᱢᱮᱱᱟᱜᱼᱟ᱾ ᱟᱨ ᱯᱩᱨᱟᱹ ᱵᱤᱡᱽᱞᱤᱭᱮᱜᱼᱟ, ᱧᱮᱞ ᱫᱟᱲᱮᱭᱟᱜ ᱠᱟᱱᱟ ᱯᱮ ᱚᱱᱟ ᱫᱩᱣᱟᱹᱨ ᱠᱷᱚᱱ ᱜᱮ᱾ ᱵᱚᱛᱚᱨ ᱛᱮᱞᱤᱧ ᱵᱚᱞᱚ ᱵᱟᱭ ᱠᱟᱱᱟ ᱟᱹᱞᱤᱧ ᱫᱚ᱾ ᱟᱞᱮ ᱫᱚ ᱛᱟᱵᱚ ᱛᱮᱦᱮᱧ ᱫᱚ ᱜᱚᱫᱟᱢ ᱚᱲᱟᱜ ᱨᱮ ᱡᱟᱹᱯᱤᱫ ᱦᱩᱭᱩᱜᱼᱟ᱾